ᱯᱨᱚᱵᱞᱮᱢ ᱱᱚᱣᱟ ᱠᱟᱱᱟ ᱫᱟᱫᱟ ᱠᱚ, ᱢᱤᱫᱴᱟᱝ ᱨᱮᱸᱜᱮᱡ ᱱᱟᱪᱟᱨ ᱚᱲᱟᱜ ᱨᱮᱱ ᱠᱚᱲᱟ ᱜᱤᱫᱽᱨᱟᱹ ᱡᱟᱦᱟᱱᱟᱜ ᱵᱟᱝ ᱡᱟᱦᱟᱱᱟᱜ ᱛᱮ ᱢᱚᱡᱽᱵᱩᱨᱚᱜ ᱜᱮᱭᱟ᱾ ᱭᱟ ᱛᱚ ᱯᱷᱤᱨ ᱩᱱᱤᱭᱟᱝ ᱪᱟᱸᱫᱳ ᱵᱚᱸᱜᱟ ᱥᱚᱸᱜᱮ ᱵᱟᱭ ᱮᱢᱟᱣᱟᱭᱟ, ᱭᱟ ᱛᱚ ᱯᱷᱤᱨ ᱟᱭᱢᱟ ᱠᱤᱪᱷᱩᱣᱟᱜ ᱯᱨᱚᱵᱞᱮᱢ᱾ ᱱᱤᱛᱚᱜ ᱤᱧᱟᱹᱜ ᱥᱛᱷᱤᱛᱤ ᱱᱚᱝᱠᱟ ᱠᱟᱱᱟ ᱢᱮᱱᱛᱮ ᱵᱚᱞᱮ ᱦᱩᱭ ᱫᱟᱲᱮᱭᱟᱜ ᱠᱷᱟᱱ ᱵᱟᱨ ᱯᱮ ᱫᱤᱱ ᱟᱵᱚ ᱠᱚ ᱛᱟᱞᱟᱨᱮ ᱵᱷᱤᱰᱤᱭᱳ ᱵᱟᱝ ᱦᱤᱡᱩᱜᱼᱟ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱰᱮ ᱜᱚᱰ ᱡᱚᱦᱟᱨ᱾ ᱛᱚ ᱛᱮᱦᱮᱧ ᱫᱚᱵᱚᱱ ᱨᱚᱯᱚᱲᱟ ᱵᱤᱢᱚᱞ ᱢᱟᱨᱟᱱᱰᱤᱭᱟᱜ ᱵᱟᱨᱮᱛᱮ, ᱢᱟᱱᱮ ᱵᱤᱢᱚᱞ ᱢᱟᱨᱟᱱᱰᱤ ᱨᱮᱱ ᱟᱡ ᱵᱟᱵᱟᱭ ᱵᱚᱸᱜᱟ ᱛᱟᱞᱟᱭᱮᱱᱟ᱾ ᱛᱚ ᱚᱱᱟ ᱠᱷᱟᱹᱛᱤᱨ ᱴᱟᱠᱟ ᱯᱚᱭᱥᱟ ᱞᱟᱹᱠᱛᱤᱭᱟᱭ ᱠᱟᱱᱟ, ᱢᱳᱵᱟᱭᱤᱞ ᱦᱚᱸ ᱨᱟᱹᱯᱩᱫ ᱟᱠᱟᱱ ᱛᱟᱭᱟ, ᱟᱨ ᱥᱟᱵᱥᱠᱨᱟᱭᱵᱟᱨ ᱢᱟ ᱟᱹᱰᱤ ᱜᱟᱱ ᱢᱮᱱᱟᱜ ᱠᱚ ᱛᱟᱭᱟ ᱤᱭᱩᱴᱩᱵᱽ ᱨᱮ, ᱚᱱᱟ ᱥᱟᱶᱛᱮ ᱯᱷᱮᱥᱵᱩᱠ ᱨᱮ, ᱤᱱᱥᱴᱟᱜᱨᱟᱢ ᱨᱮ, ᱥᱟᱱᱟᱢ ᱡᱟᱭᱜᱟ ᱨᱮᱜᱮ ᱥᱟᱵᱥᱠᱨᱟᱭᱵᱟᱨ ᱯᱷᱚᱞᱳᱣᱟᱨ ᱫᱚ ᱟᱹᱰᱤ ᱡᱟᱹᱥᱛᱤ ᱜᱮ ᱢᱮᱱᱟᱜ ᱠᱚ ᱛᱟᱭᱟ᱾ ᱮᱱ ᱨᱮᱦᱚᱸ ᱱᱤᱛᱚᱜ ᱠᱷᱚᱭ ᱞᱟᱜᱟᱣᱟᱭ ᱠᱟᱱᱟ ᱫᱤᱥᱚᱢ ᱦᱚᱲ ᱴᱷᱮᱱ, ᱴᱟᱠᱟ ᱯᱚᱭᱥᱟ ᱤᱢᱟᱹᱧ ᱯᱮ, ᱥᱟᱦᱟᱡᱽᱡᱚᱭ ᱠᱷᱚᱡᱚᱜ ᱠᱟᱱᱟ᱾ ᱛᱟᱦᱚᱞᱮ ᱱᱚᱣᱟ ᱠᱚ ᱵᱟᱨᱮ ᱛᱮᱜᱮ ᱵᱚᱱ ᱨᱚᱯᱚᱲᱟ, ᱟᱹᱰᱤ ᱤᱢᱯᱚᱨᱴᱮᱱᱴ ᱠᱟᱛᱷᱟ ᱠᱚᱵᱚᱱ ᱨᱚᱯᱚᱲᱟ ᱛᱮᱦᱮᱧ ᱫᱚ ᱦᱟᱸᱜ᱾ ᱛᱚ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱚᱵᱚᱱ ᱧᱮᱞ ᱞᱮᱜᱮ ᱪᱮᱫ ᱮ ᱢᱮᱱ ᱮᱫᱟ᱾ ᱫᱟᱫᱟ ᱠᱚ, ᱟᱹᱰᱤ ᱟᱹᱰᱤ ᱥᱟᱨᱦᱟᱣ ᱯᱮ ᱢᱮᱱᱛᱮ ᱵᱚᱞᱮ ᱤᱱᱟᱹᱜ ᱠᱚᱢ ᱥᱚᱢᱚᱭ ᱨᱮ ᱢᱤᱫᱴᱟᱝ ᱨᱮᱸᱜᱮᱡ ᱦᱚᱲ ᱤᱱᱟᱹᱜ ᱯᱟᱨᱟᱝ ᱧᱩᱛᱩᱢ ᱯᱮ ᱮᱢᱟᱣᱟᱫᱮᱭᱟ, ᱡᱟᱦᱟᱸ ᱫᱚ ᱵᱤᱢᱚᱞ ᱢᱟᱨᱟᱱᱰᱤ ᱯᱷᱮᱥᱵᱩᱠ ᱯᱨᱚᱯᱷᱟᱭᱤᱞ ᱨᱮ ᱱᱤᱛᱚᱜ 100K follower ᱵᱚᱱ ᱠᱚᱢᱯᱞᱤᱴ ᱠᱮᱫᱟ᱾ ᱢᱮᱱᱠᱷᱟᱱ ᱯᱨᱚᱵᱞᱮᱢ ᱱᱚᱣᱟ ᱠᱟᱱᱟ ᱫᱟᱫᱟ ᱠᱚ, ᱢᱤᱫᱴᱟᱝ ᱨᱮᱸᱜᱮᱡ ᱱᱟᱪᱟᱨ ᱚᱲᱟᱜ ᱨᱮᱱ ᱠᱚᱲᱟ ᱜᱤᱫᱽᱨᱟᱹ ᱡᱟᱦᱟᱱᱟᱜ ᱵᱟᱝ ᱡᱟᱦᱟᱱᱟᱜ ᱛᱮ ᱢᱚᱡᱽᱵᱩᱨᱚᱜ ᱜᱮᱭᱟ᱾ ᱞᱟᱹᱭ ᱛᱮᱫᱚ ᱵᱟᱭ ᱥᱚᱵᱷᱟᱭᱟ, ᱢᱮᱱᱟᱯᱮ ᱦᱟᱸᱜ ᱵᱚᱞᱮ ᱱᱤᱱᱟᱹᱜ ᱯᱷᱚᱞᱳᱣᱟᱨ ᱦᱮᱱᱟᱜ ᱠᱚᱛᱮ ᱟᱨ ᱱᱚᱝᱠᱟᱱᱟᱜ ᱠᱟᱛᱷᱟᱭ ᱢᱮᱱᱫᱟ᱾ ᱡᱟᱦᱟᱸ ᱥᱟᱹᱨᱤ ᱠᱟᱛᱷᱟ ᱠᱟᱱᱟ, ᱡᱟᱦᱟᱸ ᱤᱧᱟᱹᱜ ᱚᱱᱛᱚᱨ ᱡᱤᱣᱤ ᱠᱷᱚᱱᱟᱜ ᱡᱟᱦᱟᱸ ᱥᱟᱹᱨᱤ ᱠᱟᱛᱷᱟ ᱠᱟᱱᱟ, ᱚᱱᱟ ᱠᱟᱛᱷᱟᱧ ᱨᱚᱲᱮᱫ ᱠᱟᱱᱟ᱾ ᱢᱮᱱᱛᱮ ᱵᱚᱞᱮ ᱤᱧ ᱱᱤᱛᱚᱜ ᱱᱚᱝᱠᱟ ᱵᱟᱡᱮᱴ ᱜᱮ ᱵᱟᱹᱱᱩᱜ ᱛᱤᱧᱟᱹ ᱢᱮᱱᱛᱮ ᱵᱚᱞᱮ ᱩᱥᱟᱹᱨᱟ ᱛᱮ ᱢᱳᱵᱟᱭᱤᱞ ᱤᱧ ᱦᱟᱛᱟᱣ ᱫᱟᱲᱮᱭᱟᱜᱼᱟ᱾ ᱚᱱᱟᱛᱮ ᱡᱟᱦᱟᱸ ᱥᱯᱚᱱᱥᱚᱨ ᱦᱩᱭᱩᱜ ᱠᱟᱱ ᱛᱟᱦᱮᱱᱟ, ᱛᱚ ᱥᱯᱚᱱᱥᱚᱨ ᱢᱟ ᱟᱹᱰᱤ ᱜᱟᱱ ᱦᱚᱲ ᱵᱚᱱ ᱮᱫᱽᱨᱮᱜ, ᱚᱱᱟ ᱤᱭᱟᱹᱛᱮ ᱥᱯᱚᱱᱥᱚᱨ ᱦᱚᱸᱧ ᱵᱟᱹᱜᱤ ᱠᱮᱫᱟ᱾ ᱱᱤᱛᱚᱜ ᱱᱚᱝᱠᱟ ᱥᱛᱷᱤᱛᱤ ᱨᱮ ᱢᱤᱱᱟᱹᱧᱟ ᱢᱮᱱᱛᱮ ᱵᱚᱞᱮ ᱟᱯᱮ ᱠᱚ ᱴᱷᱮᱱ ᱞᱟᱹᱭ ᱛᱮᱦᱚᱸ ᱞᱟᱡᱟᱣ ᱯᱟᱲᱟᱧ ᱟᱴᱠᱟᱨ ᱮᱫᱟ᱾ ᱚᱱᱟ ᱜᱮᱯᱮ ᱢᱮᱛᱟᱹᱧ, ᱡᱟᱦᱟᱸ ᱛᱤᱱᱟᱹᱜ ᱪᱮᱫ ᱞᱮᱠᱟ ᱜᱮᱯᱮ ᱩᱭᱦᱟᱹᱨ, ᱱᱚᱣᱟ ᱥᱠᱮᱱᱟᱨ ᱤᱧ ᱞᱟᱜᱟᱣ ᱮᱫᱟ, ᱡᱩᱫᱤ ᱦᱩᱭ ᱫᱟᱲᱮᱭᱟᱜ ᱠᱷᱟᱱ 50 ᱴᱟᱠᱟ, 100 ᱴᱟᱠᱟ ᱮᱢ ᱜᱚᱲᱚᱣᱟᱹᱧ ᱛᱟᱵᱚᱱ ᱯᱮ᱾ ᱢᱮᱱᱫᱟ ᱟᱵᱚ ᱛᱟᱞᱟᱨᱮ ᱡᱩᱫᱤ ᱟᱫᱷᱟ ᱯᱚᱭᱥᱟ ᱯᱮ ᱮᱢ ᱜᱚᱲᱚᱣᱟᱹᱧᱟ ᱥᱮ, ᱛᱚ ᱟᱫᱷᱟ ᱯᱚᱭᱥᱟ ᱤᱧ ᱞᱟᱜᱟᱣ ᱠᱟᱛᱮ, ᱠᱟᱹᱢᱤ ᱠᱟᱛᱮ, ᱡᱟᱦᱟᱸ ᱞᱮᱠᱟᱛᱮ 15-20 ᱫᱤᱱᱤᱧ ᱠᱟᱹᱢᱤ ᱥᱮ ᱢᱤᱥᱛᱨᱤ ᱠᱟᱹᱱᱟᱹᱧ, ᱟᱨᱟᱢ ᱛᱮ ᱤᱱᱟᱹᱜ ᱜᱟᱱ ᱫᱚᱧ ᱡᱚᱜᱟᱲᱟ, 10,000 ᱜᱟᱱ ᱫᱚ᱾ ᱟᱨ ᱟᱫᱷᱟ ᱯᱚᱭᱥᱟ ᱛᱷᱚᱲᱟ ᱜᱟᱱ ᱯᱮ ᱮᱢ ᱜᱚᱲᱚᱣᱟᱹᱧᱟ, ᱛᱚ ᱚᱱᱟ ᱤᱧᱟᱹᱜ ᱟᱫᱷᱟ ᱯᱚᱭᱥᱟ ᱞᱟᱜᱟᱣ ᱠᱟᱛᱮ ᱵᱚᱞᱮ ᱢᱤᱫᱴᱟᱝ ᱱᱟᱣᱟ ᱢᱳᱵᱟᱭᱤᱞ ᱦᱟᱛᱟᱣ ᱛᱟᱵᱚᱱᱟ ᱟᱨ ᱟᱵᱚ ᱛᱟᱞᱟᱨᱮ ᱯᱷᱤᱨ ᱵᱷᱤᱰᱤᱭᱳ ᱤᱧ ᱟᱹᱜᱩᱭ ᱛᱟᱵᱚᱱᱟ᱾ ᱫᱟᱫᱟ ᱠᱚ, ᱚᱱᱟ ᱫᱚ ᱵᱟᱹᱧ ᱢᱮᱱᱫᱟ ᱢᱮᱱᱛᱮ ᱵᱚᱞᱮ ᱱᱚᱣᱟ ᱥᱠᱮᱱᱟᱨ ᱰᱟᱞᱟᱣ ᱠᱮᱫᱟ, ᱯᱚᱭᱥᱟ ᱰᱟᱞᱟᱣ ᱯᱮ᱾ ᱡᱟᱦᱟᱸᱭ ᱦᱩᱭ ᱫᱟᱲᱮᱭᱟᱜ ᱠᱷᱟᱱ, ᱡᱩᱫᱤ ᱟᱯᱮ ᱴᱷᱮᱱ ᱥᱟᱫᱷᱚᱱ ᱢᱮᱱᱟᱜᱼᱟ, ᱡᱩᱫᱤ ᱦᱩᱭ ᱫᱟᱲᱮᱭᱟᱜ ᱠᱷᱟᱱ ᱰᱟᱞᱟᱣ ᱯᱮ, ᱟᱨ ᱡᱩᱫᱤ ᱵᱟᱝ ᱦᱩᱭ ᱫᱟᱲᱮᱭᱟᱜᱼᱟ ᱥᱮ, ᱛᱚ ᱵᱟᱱᱟᱨ ᱛᱮ ᱡᱚᱦᱟᱨ ᱠᱟᱛᱮ ᱱᱮᱦᱚᱨᱚᱜ ᱠᱟᱱᱟ ᱢᱮᱱᱛᱮ ᱵᱚᱞᱮ ᱚᱱᱠᱟ ᱡᱟᱹᱨᱩᱨᱤ ᱫᱚ ᱵᱟᱝ ᱠᱟᱱᱟ ᱢᱮᱱᱛᱮ ᱵᱚᱞᱮ ᱯᱚᱭᱥᱟ ᱰᱟᱞᱟᱣ ᱯᱮ, ᱴᱷᱤᱠ ᱜᱮᱭᱟ? ᱟᱨ ᱫᱟᱫᱟ ᱛᱟᱠᱚ ᱟᱹᱰᱤ ᱜᱟᱱ ᱦᱚᱲ ᱯᱮ ᱥᱚᱪᱟᱣ ᱛᱟᱦᱮᱱᱟ ᱢᱮᱱᱛᱮ ᱵᱚᱞᱮ ᱯᱚᱭᱥᱟ ᱢᱮᱱᱟᱜ ᱛᱟᱭᱟ, ᱯᱚᱭᱥᱟ ᱢᱮᱱᱟᱜ ᱛᱟᱭᱟ, ᱚᱱᱠᱟ ᱠᱟᱛᱷᱟ ᱫᱚ ᱵᱟᱝ ᱠᱟᱱᱟ᱾ ᱥᱯᱚᱱᱥᱚᱨᱮᱫ ᱛᱟᱦᱮᱱᱤᱧ ᱯᱟᱸᱪᱴᱤ ᱥᱮ ᱪᱷᱚᱴᱤ ᱜᱟᱱ ᱤᱧ ᱥᱯᱚᱱᱥᱚᱨ ᱠᱮᱫᱟ, ᱚᱱᱟ ᱨᱮ ᱡᱟ 3000 ᱠᱟᱛᱮ ᱧᱟᱢ ᱞᱮ᱾ ᱟᱨ ᱚᱱᱟ ᱢᱟᱛᱚ ᱦᱟᱸᱜ ᱚᱱᱮ ᱚᱲᱟᱜ ᱨᱮ ᱠᱷᱚᱨᱪᱟᱭᱮᱱᱟ, ᱵᱤᱴᱤ ᱛᱟᱞᱮ ᱦᱚᱥᱯᱤᱴᱟᱞ ᱞᱮ ᱤᱫᱤ ᱠᱮᱫᱮᱭᱟ, ᱚᱱᱟ ᱠᱚᱨᱮ ᱠᱷᱚᱨᱪᱟ ᱪᱟᱵᱟ ᱠᱮᱫᱟᱹᱧ᱾ ᱟᱨ ᱱᱤᱛᱚᱜ ᱫᱚ ᱤᱧ ᱴᱷᱮᱱ ᱫᱚ ᱪᱮᱫ ᱦᱚᱸ ᱵᱟᱹᱱᱩᱜᱼᱟ᱾ ᱟᱨ ᱱᱤᱛᱚᱜ ᱥᱯᱚᱱᱥᱚᱨ ᱦᱚᱸ ᱵᱟᱝ ᱥᱟᱱᱟᱧ ᱠᱟᱱᱟ, ᱪᱮᱫᱟᱜ ᱥᱮ ᱟᱹᱰᱤ ᱜᱟᱱ ᱥᱯᱚᱱᱥᱚᱨ ᱨᱮ ᱟᱹᱰᱤ ᱜᱟᱱ ᱫᱟᱫᱟ ᱛᱟᱠᱚ ᱯᱮ ᱨᱟᱸᱜᱟᱣᱤᱧ ᱛᱟᱦᱮᱱᱟ, ᱟᱨ ᱤᱧ ᱦᱚᱸ ᱵᱟᱹᱧ ᱥᱯᱚᱱᱥᱚᱨᱟ᱾ ᱪᱮᱫᱟᱜ ᱥᱮ ᱡᱩᱫᱤ ᱤᱧ ᱚᱸᱰᱮ ᱠᱷᱚᱱᱟᱜ ᱡᱩᱫᱤ 2000 ᱦᱚᱸᱧ ᱧᱟᱢ ᱮᱫᱟ, ᱟᱨ ᱚᱸᱰᱮ ᱠᱷᱚᱱ ᱡᱩᱫᱤ 1000 ᱦᱚᱸ ᱯᱮ ᱦᱟᱨᱟᱣᱱᱟ ᱥᱮ, ᱛᱚ ᱚᱱᱟ ᱤᱧᱟᱹᱜ ᱪᱷᱟᱹᱛᱤ ᱛᱮᱯᱮ ᱦᱟᱨᱟᱣᱟ᱾ ᱚᱱᱟ ᱞᱟᱹᱜᱤᱫ ᱥᱯᱚᱱᱥᱚᱨ ᱵᱟᱝ ᱥᱟᱱᱟᱧ ᱠᱟᱱᱟ ᱟᱨ ᱵᱟᱹᱧ ᱥᱯᱚᱱᱥᱚᱨ ᱠᱟᱱᱟ᱾ ᱱᱤᱛᱚᱜ ᱮᱢᱚᱱ ᱥᱤᱪᱩᱭᱮᱥᱚᱱ ᱦᱩᱭ ᱠᱟᱱᱟ, ᱟᱵᱚ ᱥᱟᱱᱛᱟᱲ ᱠᱚᱫᱚ ᱮᱛᱚ ᱠᱚ ᱵᱷᱟᱜᱮᱭᱟ, ᱮᱛᱚ ᱠᱚ ᱵᱷᱟᱜᱮᱭᱟ, ᱚᱱᱟ ᱵᱷᱟᱜᱮ ᱠᱷᱟᱹᱛᱤᱨ ᱜᱮ ᱦᱚᱲ ᱩᱱᱠᱩᱣᱟᱜ ᱯᱷᱟᱭᱫᱟ ᱠᱚ ᱞᱩᱴ ᱛᱟᱠᱚᱣᱟ᱾ ᱚᱱᱟ ᱠᱷᱟᱹᱛᱤᱨ ᱤᱧ ᱢᱮᱱᱟ, ᱵᱷᱟᱜᱮ ᱫᱚ ᱵᱷᱟᱜᱮᱜ ᱢᱮ, ᱠᱤᱱᱛᱩ ᱞᱤᱢᱤᱴ ᱨᱮ ᱵᱷᱟᱜᱮᱜ ᱢᱮ, ᱫᱚᱢᱮ ᱵᱟᱹᱲᱛᱤ ᱫᱚ ᱟᱞᱚᱢ ᱵᱷᱟᱜᱮᱜᱼᱟ᱾ ᱫᱤᱥᱚᱢ ᱦᱚᱲ ᱫᱚ ᱵᱚᱦᱩ ᱠᱤᱪᱷᱩ ᱠᱚ ᱢᱮᱱᱟ, ᱠᱤᱱᱛᱩ ᱱᱤᱡᱮ ᱟᱢ ᱟᱭᱚᱛᱛᱚ ᱠᱟᱛᱮ ᱪᱟᱞᱟᱜ ᱢᱮ᱾ ᱵᱷᱟᱜᱮ ᱥᱚᱢᱚᱭ ᱵᱷᱟᱜᱮᱜ ᱢᱮ, ᱵᱟᱹᱲᱤᱡ ᱥᱚᱢᱚᱭ ᱵᱟᱹᱲᱤᱡᱚᱜ ᱢᱮ, ᱠᱤᱱᱛᱩ ᱫᱚᱢᱮ ᱡᱩᱫᱤᱢ ᱵᱷᱟᱜᱮᱣ ᱠᱟᱱᱟ, ᱮᱸᱰᱮᱠᱷᱟᱱ ᱟᱢ ᱜᱮᱢ ᱴᱷᱚᱠᱟᱜᱼᱟ᱾ ᱠᱟᱨᱚᱱ ᱫᱚ ᱪᱮᱫ ᱠᱟᱱᱟ? ᱱᱤᱛᱚᱜ ᱡᱟᱦᱟᱸ ᱡᱩᱜᱽ ᱪᱟᱞᱟᱜ ᱠᱟᱱᱟ, ᱚᱱᱟ ᱫᱚ ᱠᱩᱞᱤ ᱡᱩᱜᱽ ᱪᱟᱞᱟᱜ ᱠᱟᱱᱟ, ᱦᱚᱲ ᱴᱷᱚᱠᱟᱣ ᱨᱮᱱᱟᱜ ᱡᱩᱜᱽ᱾ ᱦᱚᱲ ᱡᱟᱦᱟᱸ ᱛᱤᱱᱟᱹᱜ ᱮᱢ ᱴᱷᱚᱠᱟᱣ ᱫᱟᱲᱮᱭᱟᱠᱚᱣᱟ, ᱩᱱᱟᱹᱜ ᱜᱮ ᱟᱢᱟᱜ ᱩᱱᱱᱚᱛᱤ ᱦᱩᱭᱩᱜᱼᱟ᱾ ᱟᱨ ᱥᱟᱱᱛᱟᱲ ᱦᱚᱲ ᱛᱚ ᱦᱚᱲ ᱫᱚ ᱵᱟᱝ ᱠᱚ ᱴᱷᱚᱠᱟᱣ ᱫᱟᱲᱮᱭᱟᱠᱚᱣᱟ, ᱛᱟᱦᱞᱮ ᱪᱤᱠᱟᱹᱛᱮ ᱩᱱᱱᱚᱛᱤ ᱦᱩᱭᱩᱜ ᱛᱟᱠᱚᱣᱟ? ᱛᱟᱦᱞᱮ ᱱᱚᱣᱟ ᱥᱤᱪᱩᱭᱮᱥᱚᱱ ᱨᱮ ᱡᱚᱠᱷᱚᱱ ᱵᱚᱱ ᱦᱮᱡ ᱟᱠᱟᱱ ᱜᱮᱭᱟ, ᱛᱟᱦᱞᱮ ᱟᱵᱚ ᱫᱚ ᱚᱱᱟ ᱵᱟᱨᱭᱟ ᱜᱮ ᱢᱮᱱᱴᱮᱱ ᱞᱟᱜᱟᱣ ᱵᱚᱱᱟ, ᱵᱷᱟᱜᱮᱭᱟᱜ ᱦᱚᱸ ᱵᱟᱹᱲᱤᱡᱟᱜ ᱦᱚᱸ᱾ ᱵᱷᱟᱜᱮ ᱫᱚ ᱵᱷᱟᱜᱮᱜ ᱢᱮ, ᱠᱤᱱᱛᱩ ᱠᱟᱹᱴᱤᱡ ᱫᱚ ᱵᱟᱹᱲᱤᱡᱚᱜ ᱢᱮ᱾ ᱠᱟᱨᱚᱱ ᱫᱚ ᱦᱩᱭᱩᱜ ᱠᱟᱱᱟ, ᱱᱩᱠᱩ ᱥᱟᱞᱟᱜ ᱛᱟᱞ ᱢᱤᱞᱟᱹᱣ ᱠᱚᱨᱛᱮ ᱜᱮᱞᱮ, ᱱᱚᱣᱟ ᱡᱩᱜᱽ ᱥᱟᱞᱟᱜ ᱛᱟᱞ ᱢᱤᱞᱟᱹᱣ ᱠᱚᱨᱛᱮ ᱜᱮᱞᱮ ᱠᱟᱹᱴᱤᱡ ᱫᱚ ᱟᱢ ᱵᱟᱹᱲᱤᱡ ᱞᱟᱜᱟᱣᱟᱢ ᱜᱮᱭᱟ᱾ ᱫᱚᱢᱮ ᱫᱚ ᱵᱟᱝ, ᱠᱟᱹᱴᱤᱡ ᱫᱚ ᱵᱟᱹᱲᱤᱡ ᱞᱟᱜᱟᱣᱟᱢ ᱜᱮᱭᱟ, ᱵᱟᱠᱷᱟᱱ ᱫᱚ ᱟᱢᱟᱜ ᱩᱱᱱᱚᱛᱤ ᱫᱚ ᱵᱟᱝ ᱦᱩᱭᱩᱜᱼᱟ᱾ ᱪᱮᱫᱟᱜ ᱱᱚᱣᱟ ᱠᱟᱛᱷᱟᱧ ᱢᱮᱱᱫᱟ? ᱵᱤᱢᱚᱞ ᱢᱟᱨᱟᱱᱰᱤ ᱞᱟᱹᱭᱫᱟ ᱡᱮ ᱴᱟᱠᱟ ᱯᱚᱭᱥᱟ ᱵᱟᱹᱱᱩᱜ ᱛᱤᱧᱟᱹ, ᱩᱱᱟᱹᱜ ᱯᱷᱚᱞᱳᱣᱟᱨ ᱢᱮᱱᱟᱜ ᱠᱚᱛᱟᱢᱟ, ᱩᱱᱟᱹᱜ ᱥᱟᱵᱥᱠᱨᱟᱭᱵᱟᱨ ᱢᱮᱱᱟᱜ ᱠᱚᱛᱟᱢᱟ, ᱮᱱ ᱨᱮᱦᱚᱸᱭ ᱞᱟᱹᱭᱫᱟ ᱡᱮ ᱴᱟᱠᱟ ᱵᱟᱹᱱᱩᱜ ᱛᱤᱧᱟᱹ, ᱴᱟᱠᱟ ᱠᱟᱹᱴᱤᱡ ᱜᱚᱲᱚᱣᱟᱹᱧ ᱯᱮ, ᱮᱢᱟᱹᱧ ᱯᱮ᱾ ᱟᱵᱚ ᱥᱟᱱᱛᱟᱲ ᱦᱚᱲ ᱫᱚ ᱡᱟᱦᱟᱸ ᱛᱤᱱ ᱢᱟᱨᱟᱝ ᱪᱮᱛᱟᱱ ᱜᱮᱢ ᱪᱟᱞᱟᱣᱮᱱ, ᱠᱤᱱᱛᱩ ᱴᱟᱠᱟ ᱯᱚᱭᱥᱟ ᱠᱟᱢᱟᱣ ᱨᱮᱱᱟᱜ ᱥᱤᱥᱴᱮᱢ ᱡᱩᱫᱤ ᱵᱟᱢ ᱵᱟᱲᱟᱭ ᱠᱟᱜᱼᱟ, ᱮᱸᱰᱮᱠᱷᱟᱱ ᱫᱚ ᱡᱷᱚᱛᱚ ᱜᱮ ᱵᱮᱠᱟᱨ ᱜᱮᱭᱟ᱾ ᱧᱩᱛᱩᱢ ᱦᱚᱸ ᱵᱮᱠᱟᱨ ᱜᱮᱭᱟ, ᱢᱟᱹᱱᱢᱤ ᱡᱤᱭᱚᱱ ᱦᱚᱸ ᱵᱮᱠᱟᱨ ᱜᱮᱭᱟ᱾ ᱢᱮᱦᱱᱚᱛ ᱠᱟᱫᱟᱢ ᱡᱚᱠᱷᱚᱱ, ᱢᱮᱦᱱᱚᱛ ᱨᱮᱱᱟᱜ ᱯᱷᱚᱞ ᱦᱟᱛᱟᱣ ᱨᱮᱱᱟᱜ ᱪᱮᱥᱴᱟᱭ ᱢᱮ, ᱟᱨ ᱢᱮᱦᱱᱚᱛ ᱨᱮᱱᱟᱜ ᱠᱩᱲᱟᱹᱭ ᱟᱢ ᱦᱟᱛᱟᱣ ᱢᱮ, ᱟᱢ ᱛᱮᱜᱮ ᱦᱟᱛᱟᱣ ᱦᱩᱭᱩᱜ ᱛᱟᱢᱟ, ᱚᱠᱚᱭ ᱫᱚᱭ ᱟᱹᱜᱩᱣᱟᱢᱟ? ᱡᱟᱦᱟᱸᱢ ᱢᱮᱦᱱᱚᱛ ᱠᱟᱫᱟ, ᱟᱢ ᱛᱮᱜᱮ ᱚᱱᱟ ᱠᱩᱲᱟᱹᱭ ᱦᱚᱸ ᱦᱟᱛᱟᱣ ᱢᱮ᱾ ᱢᱮᱦᱱᱚᱛ ᱠᱟᱫᱟᱢ, ᱢᱮᱦᱱᱚᱛ ᱠᱟᱫᱟᱢ, ᱟᱵᱚ ᱫᱚ ᱥᱩᱫᱷᱩ ᱢᱮᱦᱱᱚᱛ ᱜᱮᱵᱚᱱ ᱵᱟᱲᱟᱭᱟ, ᱠᱚᱥᱴᱚᱜ ᱜᱮᱵᱚᱱ ᱵᱟᱲᱟᱭᱟ᱾ ᱟᱵᱚ ᱥᱟᱱᱛᱟᱲ ᱠᱚᱫᱚ, ᱟᱹᱫᱤᱵᱟᱹᱥᱤ ᱠᱚᱫᱚ ᱢᱮᱦᱱᱚᱛ ᱨᱮᱱᱟᱜ ᱯᱷᱚᱞ ᱫᱚ ᱵᱟᱝᱵᱚᱱ ᱦᱟᱛᱟᱣ ᱫᱟᱲᱮᱭᱟᱜᱼᱟ᱾ ᱢᱟᱹᱞᱤᱠ ᱴᱷᱮᱱ ᱩᱱᱟᱹᱜ ᱠᱚᱥᱴᱚ ᱠᱟᱛᱮᱢ ᱠᱟᱹᱢᱤᱭᱟ, ᱦᱚᱲᱢᱚ ᱢᱟᱭᱟᱝ ᱩᱫᱽᱜᱟᱹᱨ ᱫᱟᱜ ᱞᱤᱸᱡᱤ ᱠᱟᱛᱮᱫ, ᱟᱨ ᱡᱚᱠᱷᱚᱱ ᱵᱮᱛᱚᱱ ᱧᱟᱢ ᱥᱚᱢᱚᱭ ᱫᱚ ᱡᱳᱨ ᱜᱚᱞᱟ ᱠᱟᱛᱮᱫ ᱵᱟᱝᱵᱚᱱ ᱞᱟᱹᱭ ᱫᱟᱲᱮᱭᱟᱜᱼᱟ ᱡᱮ ᱵᱮᱛᱚᱱ ᱤᱧᱟᱹᱜ ᱠᱚᱢᱚᱜ ᱠᱟᱱᱟ ᱢᱮᱱᱛᱮ᱾ ᱠᱚᱢᱚᱜ ᱰᱷᱮᱨᱚᱜ ᱪᱮᱫ ᱦᱚᱸ ᱵᱟᱝᱠᱚ ᱢᱮᱱ ᱵᱟᱲᱟᱭᱟ᱾ ᱡᱟᱦᱟᱸᱧ ᱧᱟᱢ ᱠᱮᱫᱟ ᱚᱱᱟ ᱛᱮᱜᱮ ᱥᱚᱱᱛᱩᱥᱴᱚ, ᱚᱱᱟ ᱛᱮᱜᱮ ᱥᱟᱱᱛᱤ᱾ ᱠᱤᱱᱛᱩ ᱱᱤᱭᱟᱹ ᱟᱵᱚ ᱵᱩᱡᱽ ᱞᱟᱹᱠᱛᱤ ᱢᱮᱱᱟᱜ ᱛᱟᱵᱚᱱᱟ, ᱡᱟᱦᱟᱸ ᱤᱧᱤᱧ ᱯᱚᱨᱤᱥᱨᱚᱢ ᱟᱠᱟᱱᱟ ᱚᱱᱠᱟ ᱞᱮᱠᱟ ᱫᱤᱠᱩ ᱪᱷᱟᱹᱛᱤᱠ ᱵᱟᱝᱠᱚ ᱯᱚᱨᱤᱥᱨᱚᱢ ᱫᱟᱲᱮᱭᱟᱜᱼᱟ᱾ ᱚᱱᱟ ᱠᱷᱟᱹᱛᱤᱨ ᱜᱮ ᱫᱷᱟᱵᱟ ᱠᱷᱮᱞ, ᱱᱮᱛᱟ ᱢᱚᱱᱛᱨᱤ, ᱢᱟᱱᱮ ᱡᱟᱦᱟᱸ ᱨᱮ ᱟᱹᱰᱤ ᱥᱚᱦᱚᱡ ᱛᱮ ᱯᱚᱭᱥᱟ ᱠᱟᱢᱟᱣ ᱜᱟᱱᱚᱜᱼᱟ, ᱫᱚᱠᱟᱱ ᱫᱟᱹᱱᱤ, ᱚᱱᱠᱟ ᱞᱮᱠᱟᱱᱟᱜ ᱡᱟᱭᱜᱟ ᱨᱮᱠᱚ ᱠᱟᱹᱢᱤᱭᱟ, ᱡᱟᱦᱟᱸᱛᱮ ᱟᱹᱰᱤ ᱥᱚᱦᱚᱡ ᱛᱮᱠᱚ ᱠᱟᱢᱟᱣ ᱫᱟᱲᱮᱭᱟᱜᱼᱟ ᱦᱚᱲ ᱵᱷᱩᱞᱟᱹᱣ ᱠᱟᱛᱮᱫ᱾ ᱟᱨ ᱦᱚᱲ ᱫᱚ ᱚᱱᱠᱟ ᱞᱮᱠᱟᱱᱟᱜ ᱵᱩᱫᱽᱫᱷᱤ ᱢᱟ ᱵᱟᱹᱱᱩᱜ ᱛᱟᱵᱚᱱ᱾ ᱵᱷᱟᱜᱮ ᱦᱚᱲ ᱠᱟᱱᱟ ᱵᱚᱱ, ᱛᱚ ᱵᱷᱟᱜᱮ ᱜᱮᱵᱚᱱ ᱠᱷᱚᱡᱚᱜᱼᱟ᱾ ᱵᱷᱟᱜᱮ ᱫᱚ ᱠᱷᱚᱡᱚᱜ ᱢᱮ, ᱠᱤᱱᱛᱩ ᱱᱤᱡᱮᱨᱟᱜ ᱯᱨᱚᱯᱷᱤᱴ ᱧᱮᱞ ᱠᱟᱛᱮᱫ ᱵᱷᱟᱜᱮ ᱠᱷᱚᱡᱚᱜ ᱢᱮ ᱫᱤᱥᱚᱢ ᱦᱚᱲᱟᱜ᱾ ᱚᱠᱚᱭ ᱪᱮᱫ ᱮ ᱢᱮᱱ ᱠᱮᱫᱟ ᱵᱟᱭ ᱢᱮᱱ ᱠᱮᱫᱟ, ᱚᱱᱟ ᱫᱚ ᱵᱟᱭ ᱢᱮᱴᱟᱨᱟ᱾ ᱟᱢᱟᱜ ᱡᱩᱫᱤ ᱚᱠᱟᱛ ᱢᱮᱱᱟᱜᱼᱟ, ᱟᱢᱟᱜ ᱡᱩᱫᱤ ᱴᱮᱞᱮᱱᱴ ᱢᱮᱱᱟᱜᱼᱟ, ᱟᱢᱟᱜ ᱡᱩᱫᱤ ᱚᱱᱠᱟ ᱞᱮᱠᱟᱱᱟᱜ ᱦᱚᱨ ᱰᱟᱦᱟᱨ ᱢᱮᱱᱟᱜᱼᱟ, ᱚᱱᱠᱟ ᱞᱮᱠᱟ ᱫᱚ ᱟᱞᱚᱢ ᱠᱟᱹᱢᱤᱭᱟ, ᱡᱟᱨ ᱡᱚᱱᱱᱚ ᱛᱤᱢ ᱯᱟᱛᱟᱣ ᱞᱟᱜᱟᱣ ᱟᱢᱟ, ᱛᱤ ᱟᱛᱟᱝ ᱞᱟᱜᱟᱣ ᱟᱢ᱾ ᱡᱮᱦᱮᱛᱩ ᱟᱢᱟᱜ ᱚᱠᱟᱛ ᱢᱮᱱᱟᱜᱼᱟ, ᱯᱟᱣᱟᱨ ᱢᱮᱱᱟᱜᱼᱟ, ᱴᱮᱞᱮᱱᱴ ᱢᱮᱱᱟᱜᱼᱟ, ᱪᱮᱫᱟᱜ ᱛᱤᱢ ᱟᱛᱟᱝᱟ? ᱚᱱᱠᱟ ᱞᱮᱠᱟᱱᱟᱜ ᱚᱵᱷᱟᱵᱽ ᱨᱮ ᱡᱚᱠᱷᱚᱱᱮᱢ ᱯᱟᱲᱟᱜᱼᱟ, ᱛᱚᱠᱷᱚᱱ ᱵᱚᱨᱚᱱᱪᱚ ᱛᱤ ᱟᱛᱟᱝ ᱢᱮ᱾ ᱡᱚᱠᱷᱚᱱᱮᱢ ᱧᱮᱞ ᱮᱫᱟ ᱡᱮ ᱦᱚᱨ ᱢᱟ ᱵᱟᱹᱱᱩᱜᱼᱟ, ᱚᱱᱠᱟ ᱞᱮᱠᱟᱱᱟᱜ ᱚᱠᱛᱚ ᱨᱮ ᱟᱢ ᱛᱤ ᱟᱛᱟᱝ ᱢᱮ᱾ ᱠᱤᱱᱛᱩ ᱱᱤᱛᱚᱜ ᱫᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱞᱟᱦᱟ ᱛᱮᱜᱮ ᱱᱚᱣᱟ ᱠᱟᱛᱷᱟ ᱠᱚ ᱩᱭᱦᱟᱹᱨ ᱞᱟᱹᱠᱛᱤ ᱛᱟᱦᱮᱸ ᱠᱟᱱᱟ᱾ ᱱᱤᱛᱚᱜ ᱫᱚ ᱥᱟᱱᱟᱢ ᱫᱤᱥᱚᱢ ᱦᱚᱲ ᱠᱚᱜᱮ ᱵᱤᱢᱚᱞ ᱢᱟᱨᱟᱱᱰᱤ ᱛᱟᱹᱠᱤᱱ ᱡᱟᱦᱟᱸ ᱛᱤᱱᱟᱹᱜ ᱯᱮ ᱫᱟᱲᱮᱭᱟᱜᱼᱟ, ᱜᱚᱲᱚ ᱮᱢᱟ ᱠᱤᱱ ᱛᱟᱵᱚᱱ ᱯᱮ᱾ ᱱᱚᱜᱼᱚᱭ ᱡᱟᱦᱟᱸ QR code ᱧᱮᱞ ᱧᱟᱢᱚᱜ ᱠᱟᱱᱟ, ᱱᱚᱣᱟ ᱨᱮ ᱠᱩᱞ ᱛᱟᱵᱚᱱ ᱯᱮ ᱯᱚᱭᱥᱟ᱾ ᱥᱟᱵᱥᱠᱨᱟᱭᱵᱟᱨ ᱢᱮᱱᱟᱜ ᱠᱚᱣᱟ, ᱯᱷᱚᱞᱳᱣᱟᱨ ᱢᱮᱱᱟᱜ ᱠᱚᱣᱟ, ᱥᱯᱚᱱᱥᱟᱨ, ᱢᱟᱱᱮ ᱡᱟᱦᱟᱸ ᱟᱹᱰᱤ ᱨᱚᱠᱚᱢᱟᱜ ᱥᱤᱥᱴᱮᱢ ᱢᱮᱱᱟᱜᱼᱟ ᱠᱟᱢᱟᱣ ᱨᱮᱱᱟᱜ᱾ ᱚᱱᱟ ᱠᱷᱟᱹᱛᱤᱨ ᱜᱮ ᱥᱳᱥᱟᱞ ᱢᱤᱰᱤᱭᱟ ᱠᱚ ᱟᱹᱜᱩ ᱠᱟᱫᱟ, ᱥᱳᱥᱟᱞ ᱢᱤᱰᱤᱭᱟ ᱠᱷᱚᱱᱟᱜ ᱠᱟᱢᱟᱣ ᱨᱮᱱᱟᱜ ᱚᱯᱥᱮᱱ ᱠᱚᱦᱚᱸ ᱠᱚ ᱫᱚᱦᱚ ᱠᱟᱫᱟ᱾ ᱚᱱᱟ ᱠᱷᱟᱹᱛᱤᱨ ᱜᱮ ᱫᱤᱥᱚᱢ ᱦᱚᱲ ᱪᱮᱫ ᱠᱚ ᱢᱮᱱ ᱠᱮᱫᱟ ᱵᱟᱝ ᱠᱚ ᱢᱮᱱ ᱠᱮᱫᱟ, ᱚᱱᱟ ᱠᱷᱟᱹᱛᱤᱨ ᱫᱚ ᱚᱱᱟ ᱫᱚ ᱵᱟᱝ ᱠᱚ ᱫᱚᱦᱚ ᱠᱟᱫᱟ, ᱚᱱᱟ ᱠᱚ ᱥᱤᱥᱴᱮᱢ ᱫᱚ᱾ ᱦᱚᱲ ᱠᱚ ᱠᱟᱢᱟᱣ ᱢᱟᱱ ᱴᱟᱠᱟ ᱯᱚᱭᱥᱟ, ᱚᱱᱟ ᱠᱷᱟᱹᱛᱤᱨ ᱜᱮ ᱚᱱᱟ ᱥᱤᱥᱴᱮᱢ ᱠᱚᱫᱚ ᱠᱚ ᱫᱚᱦᱚ ᱠᱟᱫᱟ᱾ ᱦᱟᱹᱱᱤ ᱪᱮᱫ ᱮ ᱢᱮᱱ ᱠᱮᱫᱟ, ᱱᱟᱹᱭ ᱪᱮᱫ ᱮ ᱢᱮᱱ ᱠᱮᱫᱟ, ᱚᱱᱟ ᱫᱚ ᱵᱟᱭ ᱢᱮᱴᱟᱨᱟ᱾ ᱟᱢ ᱪᱤᱠᱟᱹᱛᱮᱢ ᱠᱟᱢᱟᱣᱟ, ᱟᱢ ᱪᱤᱠᱟᱹᱛᱮᱢ ᱵᱟᱧᱪᱟᱜᱼᱟ, ᱟᱢᱟᱜ ᱡᱤᱭᱚᱱ ᱪᱤᱠᱟᱹᱛᱮᱢ ᱠᱷᱟᱸᱰᱟᱣᱟ, ᱚᱱᱟ ᱞᱟᱦᱟ ᱩᱭᱦᱟᱹᱨ ᱞᱮᱢ᱾ ᱟᱢ ᱡᱩᱫᱤ ᱴᱟᱠᱟ ᱯᱚᱭᱥᱟᱢ ᱠᱟᱢᱟᱣᱟ, ᱡᱟᱦᱟᱸ ᱞᱮᱠᱟ ᱠᱟᱛᱮᱢ ᱠᱟᱢᱟᱣᱮᱫ, ᱚᱱᱟ ᱫᱚ ᱵᱟᱭ ᱢᱮᱴᱟᱨᱟ᱾ ᱚᱱᱟ ᱴᱟᱠᱟ ᱜᱮ ᱡᱮ ᱦᱤᱞᱳᱜ ᱩᱱᱤ ᱡᱟᱦᱟᱸᱭ ᱠᱟᱛᱷᱟᱭ ᱢᱮᱱᱮᱫ, ᱱᱚᱝᱠᱟ ᱱᱚᱝᱠᱟ ᱠᱟᱛᱮ ᱴᱟᱠᱟ ᱟᱞᱚᱢ ᱠᱟᱢᱟᱣᱟ, ᱦᱟᱱᱠᱟ ᱠᱟᱛᱮ ᱴᱟᱠᱟ ᱟᱞᱚᱢ ᱠᱟᱢᱟᱣᱟ, ᱩᱱᱤ ᱡᱚᱠᱷᱚᱱ ᱫᱩᱠ ᱢᱩᱦᱤᱢ ᱨᱮ ᱯᱟᱲᱟᱜᱼᱟᱭ, ᱩᱱ ᱥᱚᱢᱚᱭ ᱩᱱᱤ ᱦᱚᱲ ᱴᱟᱠᱟ ᱮᱢᱟᱭ ᱢᱮᱥᱮ, ᱚᱱᱟ ᱴᱟᱠᱟ ᱜᱮ᱾ ᱩᱱ ᱥᱚᱢᱚᱭ ᱞᱟᱹᱭᱟ ᱡᱮ, "ᱵᱟᱝ, ᱥᱟᱦᱟᱡᱽᱡᱚ ᱠᱤᱫᱤᱧᱟᱢ, ᱪᱟᱸᱫᱚ ᱵᱚᱸᱜᱟ ᱞᱮᱠᱟᱱᱮᱢ ᱦᱮᱡ ᱮᱱᱟ᱾" ᱛᱟᱦᱚᱞᱮ ᱚᱱᱟ ᱴᱟᱠᱟ ᱜᱮ ᱩᱱ ᱥᱚᱢᱚᱭ ᱟᱹᱰᱤ ᱫᱟᱹᱢᱤᱜᱼᱟ᱾ ᱛᱟᱦᱚᱞᱮ ᱫᱤᱥᱚᱢ ᱦᱚᱲ ᱪᱮᱫ ᱠᱚ ᱢᱮᱱ ᱠᱮᱫᱟ, ᱵᱟᱝ ᱠᱚ ᱢᱮᱱ ᱠᱮᱫᱟ, ᱚᱱᱟ ᱫᱚ ᱵᱟᱭ ᱢᱮᱴᱟᱨᱟ᱾ ᱱᱚᱣᱟ ᱟᱵᱚ ᱵᱟᱲᱟᱭ ᱢᱟᱵᱚᱱ, ᱥᱚᱱᱫᱤᱯ ᱢᱩᱱᱥᱤ ᱨᱮᱭᱟᱜ ᱠᱟᱛᱷᱟ ᱡᱟᱦᱟᱸ, "ᱥᱚᱵᱥᱮ ᱵᱟᱲᱟ ᱨᱳᱜᱽ ᱠᱭᱟ ᱠᱟᱦᱮᱸᱜᱮ ᱞᱳᱜᱽ", ᱢᱟᱱᱮ ᱡᱷᱚᱛᱚ ᱠᱷᱚᱱᱟᱜ ᱢᱟᱨᱟᱝ ᱨᱳᱜᱽ ᱦᱩᱭᱩᱜ ᱠᱟᱱᱟ ᱦᱚᱲ ᱪᱮᱫ ᱠᱚ ᱢᱮᱱᱟ᱾ ᱡᱟᱦᱟᱱᱟᱜ ᱡᱤᱱᱤᱥ ᱨᱮᱜᱮ ᱦᱚᱲ ᱪᱮᱫ ᱠᱚ ᱢᱮᱱᱟ, ᱦᱚᱲ ᱪᱮᱫ ᱠᱚ ᱢᱮᱱᱟ, ᱦᱚᱲ ᱪᱮᱫ ᱠᱚ ᱢᱮᱱᱟ᱾ ᱱᱤᱡᱮᱨᱟᱜ ᱵᱷᱚᱵᱤᱥᱥᱚᱛ ᱨᱮ ᱪᱤᱠᱟᱹᱛᱮᱢ ᱩᱱᱱᱚᱛᱤᱭᱟ, ᱚᱱᱟ ᱞᱟᱦᱟ ᱩᱭᱦᱟᱹᱨ ᱞᱮᱢ᱾ ᱱᱤᱡᱮ ᱪᱤᱠᱟᱹᱛᱮᱢ ᱵᱟᱧᱪᱟᱜᱼᱟ, ᱚᱱᱟ ᱞᱟᱦᱟ ᱪᱤᱱᱛᱟᱹ ᱵᱷᱟᱵᱽᱱᱟ ᱞᱮᱢ᱾ ᱛᱟᱨᱯᱚᱨᱮ ᱛᱟᱢ ᱦᱚᱲ ᱪᱮᱫ ᱠᱚ ᱢᱮᱱᱟ, ᱵᱟᱝ ᱠᱚ ᱢᱮᱱᱟ, ᱚᱱᱟ ᱫᱚ ᱧᱮᱞᱮᱢ ᱪᱟᱞᱟᱜᱼᱟ᱾ ᱦᱚᱲ ᱫᱚ ᱵᱚᱦᱩ ᱠᱤᱪᱷᱩ ᱠᱚ ᱢᱮᱱᱟ, ᱠᱤᱱᱛᱩ ᱟᱢ ᱪᱤᱠᱟᱹᱛᱮᱢ ᱵᱟᱧᱪᱟᱜᱼᱟ, ᱟᱢ ᱚᱱᱟ ᱞᱟᱦᱟ ᱧᱮᱞ ᱞᱮᱢ᱾ ᱵᱷᱟᱜᱮᱢ ᱠᱟᱹᱢᱤ ᱨᱮᱦᱚᱸ ᱦᱚᱲ ᱵᱟᱹᱲᱤᱡ ᱮ ᱢᱮᱛᱟᱢᱟ, ᱟᱨ ᱵᱟᱹᱲᱤᱡ ᱮᱢ ᱠᱟᱹᱢᱤ ᱨᱮᱦᱚᱸ ᱦᱚᱲ ᱵᱟᱹᱲᱤᱡ ᱮ ᱢᱮᱛᱟᱢᱟ᱾ ᱛᱟᱦᱚᱞᱮ ᱟᱢ ᱵᱩᱡᱽ ᱢᱮ ᱚᱠᱟ ᱥᱟᱹᱦᱤ, ᱚᱠᱟ ᱜᱟᱞᱟᱛ, ᱚᱱᱠᱟ ᱠᱟᱹᱢᱤ ᱠᱟᱛᱮᱫ ᱞᱟᱦᱟ ᱥᱮᱫ ᱢᱟᱲᱟᱝᱚᱜ ᱢᱮ᱾ ᱡᱟᱦᱟᱱᱟᱜ ᱜᱮᱢ ᱠᱟᱹᱢᱤᱭᱟ, ᱠᱞᱤᱭᱟᱨ ᱵᱷᱟᱵᱽᱛᱮ ᱟᱢ ᱞᱟᱹᱭ, ᱵᱩᱴᱟᱹ ᱵᱩᱴᱟᱹ ᱥᱟᱺᱦᱤᱡ ᱞᱟᱹᱭ ᱢᱮ ᱡᱮ ᱱᱚᱣᱟ ᱱᱚᱣᱟ ᱠᱟᱱᱟ, ᱱᱚᱝᱠᱟ ᱠᱟᱱᱟ, ᱡᱟᱦᱟᱱᱟᱜ ᱡᱤᱱᱤᱥ ᱜᱮ᱾ ᱠᱮᱢᱮᱢ ᱯᱨᱚᱢᱳᱴᱮᱫ, ᱡᱟᱦᱟᱸ ᱜᱮᱢ ᱡᱟᱦᱟᱸ ᱪᱤᱠᱟᱹᱭᱮᱫ, ᱥᱟᱯᱷᱟ ᱥᱟᱹᱯᱷᱤ ᱞᱟᱹᱭ ᱟᱠᱚ ᱢᱮ᱾ ᱩᱱ ᱥᱚᱢᱚᱭ ᱫᱚ ᱚᱱᱟ ᱠᱚᱫᱚ ᱵᱟᱝ ᱠᱚ ᱞᱟᱹᱭ ᱦᱚᱪᱚᱣᱟᱜᱼᱟ ᱡᱮ ᱱᱚᱣᱟ ᱜᱮᱢ ᱠᱷᱮᱞ ᱯᱮ, ᱥᱮ ᱞᱚᱥ ᱪᱟᱞᱟᱜ ᱛᱟᱢᱟ, ᱥᱮ ᱦᱟᱱᱟ ᱪᱟᱞᱟᱜ ᱛᱟᱢᱟ, ᱱᱚᱠᱥᱟᱱᱚᱜᱼᱟ᱾ ᱚᱱᱟ ᱠᱚᱫᱚ ᱪᱮᱫ ᱞᱟᱹᱭ ᱨᱮᱱᱟᱜ ᱪᱮᱫ ᱞᱟᱹᱠᱛᱤ ᱢᱮᱱᱟᱜᱼᱟ? ᱮᱴᱟᱜ ᱵᱷᱤᱰᱤᱭᱳ ᱨᱮᱢ ᱞᱟᱹᱭ ᱠᱮᱫᱟ, ᱥᱟᱵᱫᱷᱟᱱ ᱛᱮ ᱠᱷᱮᱞᱳᱜ ᱯᱮ, ᱞᱚᱥ ᱦᱚᱸ ᱪᱟᱞᱟᱣ ᱫᱟᱲᱮᱭᱟᱜᱼᱟ, ᱥᱚᱛᱚᱨᱠᱚ ᱠᱟᱛᱮ ᱯᱮ ᱠᱷᱮᱞᱳᱜᱼᱟ ᱜᱮᱢ ᱠᱚ, ᱚᱱᱠᱟ ᱞᱮᱠᱟᱱᱟᱜ ᱠᱟᱛᱷᱟ ᱠᱚᱢ ᱢᱮᱱ ᱠᱮᱫᱟ᱾ ᱡᱳᱨ ᱡᱚᱵᱚᱥᱛᱤ ᱠᱟᱛᱮ ᱫᱚ ᱟᱞᱚᱢ ᱢᱮᱛᱟ ᱠᱚᱣᱟ ᱡᱮ ᱠᱷᱮᱞ ᱯᱮ ᱜᱮ᱾ ᱚᱠᱚᱭ ᱦᱚᱸ ᱚᱱᱠᱟ ᱞᱮᱠᱟ ᱫᱚ ᱵᱟᱝ ᱠᱚ ᱢᱮᱛᱟ ᱠᱚᱣᱟ ᱡᱮ ᱡᱳᱨ ᱡᱚᱵᱚᱥᱛᱤ ᱠᱟᱛᱮ ᱱᱚᱣᱟ ᱜᱮᱢ ᱠᱷᱮᱞ ᱯᱮ, ᱠᱷᱮᱞ ᱯᱮ ᱜᱮ, ᱵᱚᱦᱩᱛ ᱴᱟᱠᱟ ᱯᱮ ᱠᱟᱢᱟᱣᱟ᱾ ᱛᱟᱦᱚᱞᱮ ᱡᱚᱛᱚ ᱠᱤᱪᱷᱩ ᱨᱮᱜᱮ ᱢᱤᱫᱴᱮᱱ ᱥᱤᱥᱴᱮᱢ ᱢᱮᱱᱟᱜᱼᱟ᱾ ᱡᱟᱦᱟᱸᱭ ᱜᱮ ᱱᱤᱛᱚᱜ ᱢᱟᱨᱟᱝ ᱢᱟᱨᱟᱝ ᱠᱨᱤᱭᱮᱴᱟᱨ ᱯᱮ ᱵᱮᱱᱟᱜ ᱠᱟᱱ ᱛᱟᱵᱚᱱᱟ, ᱚᱱᱠᱟ ᱞᱮᱠᱟ ᱫᱚ ᱟᱞᱚᱯᱮ ᱠᱟᱹᱢᱤ ᱛᱟᱵᱚᱱᱟ, ᱡᱟᱨ ᱡᱚᱱᱱᱮ ᱛᱤ ᱟᱛᱟᱝ ᱞᱟᱜᱟᱣ ᱟᱵᱚᱱ ᱢᱟ᱾ ᱥᱟᱱᱛᱟᱲ ᱠᱟᱱᱟ ᱵᱚᱱ ᱡᱮᱦᱮᱛᱩ, ᱟᱵᱚᱣᱟᱜ ᱴᱮᱞᱮᱱᱴ ᱢᱮᱱᱟᱜᱼᱟ, ᱚᱠᱟᱛ ᱢᱮᱱᱟᱜᱼᱟ, ᱚᱱᱠᱟ ᱞᱮᱠᱟ ᱵᱷᱟᱵᱽᱛᱮ ᱯᱚᱭᱥᱟ ᱵᱚᱱ ᱠᱟᱢᱟᱣ ᱢᱟ᱾ ᱛᱟᱦᱚᱞᱮ ᱪᱮᱫ ᱞᱟᱵᱷ ᱦᱩᱭᱱᱟ? ᱫᱤᱥᱚᱢ ᱦᱚᱲ ᱠᱚ ᱢᱮᱱᱫᱟ ᱡᱮ ᱱᱚᱝᱠᱟ ᱠᱟᱛᱮ ᱯᱚᱭᱥᱟ ᱟᱞᱚᱢ ᱠᱟᱢᱟᱣᱟ, ᱡᱩᱫᱤ ᱛᱤ ᱟᱛᱟᱝ ᱞᱟᱜᱟᱣᱟᱫ ᱢᱮᱭᱟ, ᱛᱟᱦᱚᱞᱮ ᱚᱱᱟ ᱠᱟᱛᱷᱟ ᱟᱸᱡᱚᱢ ᱨᱮᱱᱟᱜ ᱪᱮᱫ ᱢᱟᱱᱮ ᱦᱩᱭᱱᱟ? ᱵᱷᱟᱜᱮ ᱠᱟᱛᱮᱫ ᱪᱮᱫ ᱞᱟᱵᱷ ᱦᱩᱭᱮᱱ ᱛᱟᱢᱟ? ᱱᱚᱣᱟ ᱟᱢ ᱩᱭᱦᱟᱹᱨ ᱢᱮᱥᱮ᱾ ᱦᱚᱲ ᱠᱚ ᱢᱮᱱᱫᱟ, "ᱱᱚᱝᱠᱟ ᱠᱟᱛᱮ ᱯᱚᱭᱥᱟ ᱟᱞᱚᱢ ᱠᱟᱢᱟᱣᱟ᱾" ᱴᱷᱤᱠ ᱜᱮᱭᱟᱧ ᱢᱟᱱᱟᱣ ᱠᱟᱫᱟ, ᱠᱤᱱᱛᱩ ᱛᱤ ᱟᱛᱟᱝ ᱦᱩᱭᱩᱜ ᱠᱟᱱ ᱛᱟᱢᱟ ᱥᱮ ᱵᱟᱝ? ᱦᱚᱲ ᱪᱩᱨᱤ ᱰᱟᱹᱠᱟᱹᱛ ᱠᱟᱛᱮ ᱠᱚ ᱠᱟᱢᱟᱣ ᱮᱫᱟ ᱯᱚᱭᱥᱟ, ᱩᱱᱠᱩ ᱛᱚᱵᱩ ᱨᱮᱦᱚᱸ ᱥᱚᱱᱛᱩᱥᱴᱚ ᱠᱚ ᱵᱩᱡᱽ ᱮᱫᱟ, ᱥᱟᱱᱛᱤ ᱠᱚ ᱧᱟᱢ ᱮᱫᱟ, ᱚᱲᱟᱜ ᱫᱩᱣᱟᱹᱨ ᱪᱷᱤᱢ ᱪᱷᱟᱢ ᱢᱮᱱᱟᱜ ᱠᱚᱣᱟ᱾ ᱫᱤᱠᱩ ᱪᱷᱟᱹᱛᱤᱠ ᱫᱚ ᱵᱮᱥᱤ ᱥᱟᱢᱟᱝ ᱨᱮᱠᱚ ᱪᱩᱨᱤ ᱰᱟᱹᱠᱟᱹᱛ ᱢᱮᱭᱟ᱾ ᱫᱚᱠᱟᱱ ᱫᱟᱹᱱᱤᱢ ᱪᱟᱞᱟᱜᱼᱟ, 10-20 ᱴᱟᱠᱟ ᱨᱮᱱᱟᱜ ᱡᱤᱱᱤᱥ ᱠᱚᱢ ᱦᱟᱛᱟᱣᱟ, ᱚᱱᱟ ᱠᱚ 40-50 ᱴᱟᱠᱟ ᱫᱟᱢᱮ ᱢᱮᱱᱟ᱾ ᱛᱟᱦᱚᱞᱮ ᱢᱮᱫ ᱥᱟᱢᱟᱝ ᱨᱮᱠᱚ ᱪᱩᱨᱤ ᱰᱟᱹᱠᱟᱹᱛᱚᱜ ᱵᱚᱱᱟ, ᱩᱱ ᱥᱚᱢᱚᱭ ᱟᱵᱚ ᱫᱚ ᱦᱩᱥ ᱵᱟᱹᱱᱩᱜ ᱛᱟᱵᱚᱱᱟ᱾ ᱟᱨ ᱱᱤᱛᱚᱜ ᱦᱟᱱᱟᱢ ᱦᱟᱱᱠᱟᱭᱫᱟ, ᱱᱟᱢ ᱱᱟᱝᱠᱟᱭᱫᱟ, ᱟᱹᱰᱤ ᱦᱚᱲ ᱟᱹᱰᱤ ᱨᱚᱠᱚᱢ ᱠᱚ ᱢᱮᱱᱟ, ᱠᱤᱱᱛᱩ ᱱᱤᱡᱮᱨᱟᱜ ᱠᱟᱹᱢᱤ ᱥᱚᱴᱷᱤᱠ ᱵᱷᱟᱵᱛᱮ ᱠᱟᱹᱢᱤ ᱦᱩᱭᱩᱜᱼᱟ᱾ ᱡᱟᱦᱟᱸ ᱞᱮᱠᱟ ᱠᱟᱛᱮᱫ ᱜᱮ ᱯᱚᱭᱥᱟ ᱞᱟᱦᱟ ᱠᱟᱢᱟᱣ ᱦᱩᱭᱩᱜᱼᱟ, ᱱᱚᱣᱟ ᱪᱤᱱᱛᱟᱹ ᱵᱷᱟᱵᱽᱱᱟ ᱫᱚᱦᱚᱭ ᱦᱩᱭᱩᱜᱼᱟ᱾ ᱪᱮᱱᱮᱞ ᱡᱚᱠᱷᱚᱱᱤᱧ ᱜᱨᱳ ᱫᱟᱲᱮ ᱠᱟᱣᱫᱟ, ᱡᱟᱦᱟᱸ ᱞᱮᱠᱟ ᱠᱟᱛᱮᱫ ᱯᱚᱭᱥᱟ ᱞᱟᱦᱟ ᱠᱟᱢᱟᱣ ᱦᱩᱭᱩᱜ ᱛᱤᱧᱟᱹ, ᱡᱟᱦᱟᱸ ᱞᱮᱠᱟ ᱠᱟᱛᱮᱫ ᱜᱮ ᱯᱚᱭᱥᱟ ᱞᱟᱦᱟ ᱠᱟᱢᱟᱣ ᱦᱩᱭᱩᱜ ᱛᱤᱧᱟᱹ, ᱛᱟᱨᱯᱚᱨᱮ ᱡᱟᱦᱟᱱᱟᱜ ᱫᱤᱥᱚᱢ ᱦᱚᱲ ᱡᱟᱦᱟᱱᱟᱜ ᱠᱚ ᱢᱮᱱ ᱠᱮᱫᱟ, ᱵᱟᱝ ᱠᱚ ᱢᱮᱱ ᱠᱮᱫᱟ, ᱚᱱᱟᱧ ᱟᱸᱡᱚᱢᱟ᱾ ᱞᱟᱦᱟᱛᱮ ᱯᱚᱭᱥᱟᱧ ᱠᱟᱢᱟᱣᱟ᱾ ᱯᱚᱭᱥᱟ ᱴᱟᱠᱟᱛᱮ ᱢᱟᱨᱟᱝ ᱵᱮᱱᱟᱜ ᱢᱮ, ᱚᱠᱚᱭ ᱦᱚᱸ ᱟᱢ ᱥᱮᱫ ᱩᱝᱞᱤ ᱵᱟᱭ ᱨᱟᱠᱟᱵ ᱫᱟᱲᱮᱭᱟᱜᱼᱟ᱾ ᱟᱨ ᱟᱢ ᱡᱩᱫᱤ ᱵᱤᱨᱟᱴ ᱵᱷᱟᱞᱮ ᱦᱚᱲ ᱠᱟᱱᱟᱢ, ᱯᱚᱠᱮᱴ ᱨᱮ ᱴᱟᱠᱟ ᱯᱚᱭᱥᱟ ᱵᱟᱹᱱᱩᱜ ᱛᱟᱢᱟ, ᱡᱟᱦᱟᱸ ᱛᱤᱱᱟᱹᱜ ᱜᱮᱢ ᱵᱷᱟᱜᱮ ᱦᱚᱲᱮᱱ, ᱟᱢ ᱥᱮᱫ ᱩᱝᱞᱤ ᱦᱚᱲ ᱠᱚ ᱨᱟᱠᱟᱵ ᱜᱮᱭᱟ᱾ ᱠᱟᱨᱚᱱ ᱫᱚ ᱦᱩᱭᱩᱜ ᱠᱟᱱᱟ, ᱴᱟᱠᱟ ᱯᱚᱭᱥᱟ ᱛᱮ ᱯᱟᱣᱟᱨ ᱵᱟᱹᱱᱩᱜ ᱢᱮᱭᱟ, ᱴᱟᱠᱟ ᱯᱚᱭᱥᱟ ᱛᱮ ᱫᱟᱲᱮ ᱵᱟᱹᱱᱩᱜ ᱢᱮᱭᱟ᱾ ᱛᱟᱦᱚᱞᱮ ᱴᱟᱠᱟ ᱯᱚᱭᱥᱟ ᱞᱟᱦᱟ ᱟᱨᱡᱟᱣ ᱛᱟᱵᱚᱱ ᱯᱮ᱾ ᱡᱟᱦᱟᱸᱭ ᱠᱚ ᱢᱟᱨᱟᱝ ᱢᱟᱨᱟᱝ ᱪᱮᱱᱮᱞ ᱯᱮ ᱜᱨᱳᱭᱮᱫ ᱛᱟᱵᱚᱱᱟ, ᱱᱚᱣᱟ ᱟᱵᱚ ᱦᱩᱥ ᱛᱟᱵᱚᱱ ᱯᱮ᱾ ᱫᱤᱥᱚᱢ ᱦᱚᱲ ᱵᱷᱟᱲᱢᱮ ᱡᱟᱭ, ᱫᱤᱥᱚᱢ ᱦᱚᱲ ᱫᱚᱠᱚ ᱛᱟᱦᱮᱱ ᱜᱮᱭᱟ, ᱫᱤᱥᱚᱢ ᱦᱚᱲ ᱫᱚᱠᱚ ᱛᱟᱦᱮᱱ ᱜᱮᱭᱟ, ᱩᱱᱠᱩ ᱫᱚ ᱵᱟᱝ ᱠᱚ ᱫᱟᱹᱲ ᱮᱫᱟ᱾ ᱠᱤᱱᱛᱩ ᱱᱤᱡᱮ ᱟᱢ ᱵᱟᱧᱪᱟᱜ ᱢᱮ, ᱟᱨ ᱱᱤᱡᱮᱢ ᱵᱟᱧᱪᱟᱣ ᱞᱮᱱᱠᱷᱟᱱ ᱜᱮ ᱫᱤᱥᱚᱢ ᱦᱚᱲᱮᱢ ᱵᱟᱧᱪᱟᱣ ᱫᱟᱲᱮᱭᱟᱠᱚᱣᱟ᱾ ᱥᱟᱱᱟᱢ ᱫᱤᱥᱚᱢ ᱦᱚᱲ ᱠᱚ ᱞᱟᱹᱭ ᱛᱟᱵᱚᱱ ᱯᱮ ᱚᱠᱟ ᱥᱟᱹᱦᱤ ᱠᱟᱱᱟ, ᱚᱠᱟ ᱜᱟᱞᱟᱛ ᱠᱟᱱᱟ᱾ ᱛᱚ ᱱᱚᱝᱠᱟ ᱡᱩᱫᱤ ᱪᱮᱱᱮᱞ ᱜᱨᱳ ᱠᱟᱛᱮ ᱡᱩᱫᱤ ᱦᱟᱛ ᱯᱟᱛᱟᱣ ᱞᱟᱜᱟᱣ ᱵᱚᱱᱟ, ᱛᱤ ᱟᱛᱟᱝ ᱞᱟᱜᱟᱣ ᱵᱚᱱᱟ, ᱛᱟᱦᱚᱞᱮ ᱪᱮᱫ ᱞᱟᱵᱷ ᱛᱟᱵᱚᱱ ᱩᱱᱟᱹᱜ ᱢᱟᱨᱟᱝ ᱧᱩᱛᱩᱢ ᱵᱮᱱᱟᱣ ᱠᱟᱛᱮᱫ, ᱩᱱᱟᱹᱜ ᱢᱟᱨᱟᱝ ᱪᱮᱱᱮᱞ ᱜᱨᱳ ᱠᱟᱛᱮᱫ? ᱛᱚ ᱥᱟᱱᱟᱢ ᱦᱚᱲ ᱜᱮ ᱠᱚᱢᱮᱱᱴ ᱛᱟᱵᱚᱱ ᱯᱮ᱾ ᱟᱨ ᱵᱤᱢᱚᱞ ᱢᱟᱨᱟᱱᱰᱤ ᱛᱟᱹᱠᱤᱱ ᱱᱚᱝᱠᱟ ᱞᱮᱠᱟᱱᱟᱜ ᱥᱤᱪᱩᱭᱮᱥᱚᱱ ᱨᱮ ᱡᱚᱠᱷᱚᱱ ᱯᱟᱲᱟᱣ ᱠᱟᱱᱟ ᱠᱤᱱ, ᱜᱚᱲᱚ ᱮᱢᱟ ᱠᱤᱱ ᱛᱟᱵᱚᱱ ᱯᱮ ᱥᱟᱱᱟᱢ ᱫᱤᱥᱚᱢ ᱦᱚᱲ ᱠᱚᱛᱮ᱾ ᱜᱚᱲᱚ ᱞᱟᱹᱠᱛᱤ ᱢᱮᱱᱟᱜ ᱛᱟᱵᱚᱱᱟ ᱥᱟᱱᱟᱢ ᱦᱚᱲ ᱛᱮᱜᱮ᱾ ᱚᱠᱚᱭ ᱦᱚᱸ ᱨᱟᱹᱜᱤ ᱟᱹᱲᱤᱥ ᱫᱚ ᱟᱞᱚ ᱵᱚ ᱵᱩᱡᱽ ᱛᱟᱵᱚᱱᱟ ᱟᱵᱚᱣᱟᱜ ᱠᱟᱛᱷᱟ ᱟᱸᱡᱚᱢ ᱠᱟᱛᱮᱫ, ᱴᱷᱤᱠ ᱜᱮᱭᱟ? ᱛᱚ ᱞᱟᱦᱟ ᱯᱚᱭᱥᱟ ᱠᱟᱢᱟᱣ ᱛᱟᱵᱚᱱ ᱯᱮ ᱥᱟᱱᱟᱢ ᱦᱚᱲ ᱜᱮ᱾ ᱯᱚᱭᱥᱟ ᱪᱷᱟᱲᱟ ᱫᱚ ᱚᱠᱚᱭ ᱦᱚᱸ ᱵᱟᱝ ᱠᱚ ᱮᱞᱟᱣ ᱟᱱᱤᱡᱼᱟ᱾ ᱵᱤᱢᱚᱞ ᱢᱟᱨᱟᱱᱰᱤ ᱛᱟᱹᱠᱤᱱ ᱜᱚᱲᱚ ᱮᱢᱟᱠᱤᱱ ᱛᱟᱵᱚᱱ ᱯᱮ, ᱵᱟᱨ ᱵᱟᱨ ᱞᱤᱧ ᱢᱮᱱᱫᱟ, ᱱᱚᱣᱟ ᱡᱟᱦᱟᱸ QR code ᱧᱮᱞᱚᱜ ᱧᱟᱢᱚᱜ ᱠᱟᱱᱟ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱛᱟᱦᱮᱸ ᱠᱟᱱᱟ, ᱪᱚᱞᱚ ᱛᱚᱵᱮ ᱥᱟᱱᱟᱢ ᱴᱷᱮᱱ ᱥᱟᱨ ᱜᱚᱰ ᱡᱚᱦᱟᱨ᱾